ᱥᱮᱛᱟᱜ ᱠᱷᱚᱱ, ᱢᱚᱛᱞᱚᱵ, ᱥᱟᱱᱛᱟᱲ ᱛᱮ ᱢᱮᱛᱟᱹᱧ ᱠᱟᱹᱱᱟᱹᱧ᱾ ᱥᱟᱱᱛᱟᱲ ᱵᱟᱲᱟᱭ ᱜᱮᱭᱟᱢ ᱥᱮ ᱜᱤᱫᱽᱨᱟᱹ ᱠᱚ? ᱛᱷᱚᱲᱟ ᱜᱟᱱ? ᱤᱧ ᱦᱚᱸ ᱟᱢ ᱞᱮᱠᱟ ᱜᱮ᱾ ᱟᱭᱢᱟ ᱥᱟᱨᱦᱟᱣ ᱜᱚᱢᱠᱮ᱾ ᱡᱩᱜᱽ ᱡᱩᱜᱽ ᱱᱟᱝ ᱱᱟᱝ ᱠᱷᱚᱱ ᱛᱤᱨᱞᱟᱹ ᱦᱚᱯᱚᱱ ᱫᱚ ᱩᱫᱽᱜᱟᱹᱣᱤᱭᱟᱹ ᱞᱮᱠᱟᱛᱮ ᱫᱟᱹᱭᱠᱟᱹ ᱢᱮᱱᱟᱜᱼᱟ᱾ ᱡᱤᱵᱚᱱ ᱨᱮᱱᱟᱜ ᱛᱟᱦᱟᱢ ᱛᱩᱠᱩᱡ ᱛᱟᱲᱟᱢ ᱰᱟᱦᱟᱨ ᱨᱮ ᱜᱚᱜᱚᱲᱚ ᱡᱟᱹᱛᱨᱤ ᱞᱮᱠᱟᱛᱮ ᱛᱟᱲᱟᱢ ᱟᱹᱜᱩ ᱟᱠᱟᱫᱟᱭ ᱛᱤᱨᱞᱟᱹ ᱦᱚᱯᱚᱱ᱾ ᱛᱮᱦᱮᱧ ᱚᱱᱠᱟᱱ ᱢᱤᱫᱴᱟᱝ ᱩᱫᱽᱜᱟᱹᱣᱤᱭᱟᱹ ᱛᱤᱨᱞᱟᱹ ᱦᱚᱯᱚᱱ, ᱢᱮᱱᱫᱚ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱢᱟᱱᱚᱛᱟᱱ ᱦᱮᱢᱚᱱᱛᱚ ᱥᱚᱨᱮᱱ ᱛᱟᱹᱠᱤᱱᱤᱡ ᱡᱤᱣᱤ ᱡᱩᱨᱤ ᱠᱚᱞᱯᱚᱱᱟ ᱢᱩᱨᱢᱩ ᱥᱚᱨᱮᱱ ᱢᱟᱰᱟᱢ ᱛᱤᱠᱤᱱ ᱟᱵᱚ ᱠᱚ ᱛᱟᱞᱟᱨᱮ ᱥᱮᱴᱮᱨ ᱢᱮᱱᱟᱜ ᱠᱤᱱᱟ᱾ ᱱᱤᱛᱚᱜ ᱠᱚᱞᱯᱚᱱᱟ ᱢᱩᱨᱢᱩ ᱥᱚᱨᱮᱱ ᱢᱟᱰᱟᱢ ᱛᱤᱠᱤᱱ ᱞᱤᱧ ᱱᱮᱦᱚᱨᱮᱫ ᱠᱤᱱᱟ ᱟᱹᱠᱤᱱᱟᱜ ᱜᱟᱞᱚᱪ ᱠᱤᱱ ᱯᱷᱚᱴᱮᱞ ᱥᱚᱫᱚᱨᱟ᱾ ᱢᱟᱰᱟᱢ, ᱯᱞᱤᱡ᱾ ସମସ୍ତଙ୍କୁ ନମସ୍କାର, ଜୁହାର। କେମିତି ଅଛନ୍ତି ସବୁମାନେ? ᱟᱨ ᱥᱮᱛᱟᱜ ᱠᱷᱚᱱ, ᱢᱚᱛᱞᱚᱵ, ᱥᱟᱱᱛᱟᱲ ᱛᱮ ᱢᱮᱛᱟᱹᱧ ᱠᱟᱹᱱᱟᱹᱧ᱾ ᱥᱟᱱᱛᱟᱲ ᱵᱟᱲᱟᱭ ᱜᱮᱭᱟᱢ ᱥᱮ ᱜᱤᱫᱽᱨᱟᱹ ᱠᱚ? ᱛᱷᱚᱲᱟ ᱜᱟᱱ? ᱤᱧ ᱦᱚᱸ ᱟᱢ ᱞᱮᱠᱟ ᱜᱮ᱾ ᱛᱚ ᱚᱱᱟ ᱣᱮᱴ ᱞᱟᱹᱜᱤᱫ, ᱡᱚᱛᱚ ᱟᱵᱚ ᱥᱮᱴᱮᱨ ᱞᱟᱹᱜᱤᱫ ᱛᱷᱚᱲᱟ ᱞᱮᱴ ᱦᱮᱱᱟ᱾ ᱛᱷᱚᱲᱟ ᱟᱵᱚ ᱫᱚ ᱪᱟᱞᱟᱣ ᱞᱮᱱᱟ ᱚᱱᱟ ᱞᱤᱝᱜᱽᱨᱟᱡᱽ ᱢᱚᱱᱫᱤᱨ ᱨᱮ, ᱟᱨ ᱦᱟᱱᱛᱮ ᱠᱷᱚᱱ ᱛᱷᱚᱲᱟ ᱧᱟᱯᱟᱢ ᱠᱟᱛᱮ, ᱚᱠᱚᱭ ᱥᱟᱞᱟᱜ ᱧᱟᱯᱟᱢ ᱠᱟᱛᱮ? ᱞᱤᱝᱜᱽᱨᱟᱡᱽ ᱢᱚᱱᱫᱤᱨ ᱨᱮᱫᱚ ᱚᱠᱚᱭ ᱦᱮᱱᱟᱭᱟ? ᱦᱟᱸ? ᱟᱪᱪᱷᱟ, ᱵᱟᱲᱟᱭ ᱜᱮᱭᱟ ᱠᱤᱱᱟ? ᱟᱪᱪᱷᱟ, ᱚᱱᱟ ᱵᱟᱫ ᱨᱮ ᱚᱱᱟ ᱟᱥᱤᱨᱵᱟᱫᱽ ᱧᱟᱢ ᱠᱟᱛᱮ ᱟᱵᱚ ᱫᱚ ᱱᱚᱰᱮ ᱦᱮᱡ ᱮᱱᱟ ᱵᱚᱱ᱾ ᱟᱨ ᱱᱚᱰᱮ ᱦᱮᱡ ᱠᱟᱛᱮ ᱱᱚᱣᱟ ᱫᱚ ᱪᱮᱫ ᱞᱮᱠᱟ, ᱮᱠᱫᱚᱢ ᱪᱚᱢᱚᱛᱠᱟᱨ ᱞᱮᱠᱟ, ᱱᱚᱣᱟ ᱫᱚ ᱮᱠᱫᱚᱢ ᱢᱮᱡᱤᱠ ᱞᱮᱠᱟ, ᱱᱚᱣᱟ ᱫᱚ ᱪᱮᱫ ᱠᱟᱱᱟ? ᱟᱢ ᱫᱚ ᱚᱠᱚᱭ ᱠᱟᱱᱟ? ᱟᱢ ᱫᱚ ᱚᱠᱚᱭ ᱠᱟᱱᱟᱢ? ᱤᱱᱟᱹ ᱜᱤᱫᱽᱨᱟᱹ ᱠᱚ ᱢᱤᱫᱴᱤᱡ ᱱᱚᱣᱟ ᱠᱮᱢᱯᱟᱥ ᱨᱮ ᱤᱱᱟᱹ ᱠᱟᱹᱴᱤᱡ ᱠᱷᱚᱱ ᱢᱟᱨᱟᱝ, ᱟᱭᱳ ᱵᱟᱵᱟ, ᱴᱤᱪᱟᱨ ᱢᱟᱱᱮ ᱥᱟᱨ, ᱞᱳᱠᱥᱚᱵᱷᱟ ᱥᱟᱝᱥᱚᱫ ᱥᱟᱨ, CM ᱥᱟᱨ, ᱪᱤᱯᱷ ᱥᱮᱠᱨᱮᱴᱟᱨᱤ, ଭାଇସ୍ ᱪᱟᱱᱥᱮᱞᱚᱨ ᱥᱟᱨ, ସବୁ ମାନେ ଏଠି ଅଛନ୍ତି। ମୁଁ ମିକ୍ସ କରିକି କହିବି। ଏଇଟା ମତଲବ ମୋର ଏଇଟା ଟ୍ରେଣ୍ଡ, ମୁଁ ମିକ୍ସ କରିକି କହିବି। ଆଉ ଆଜି।